ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮᱱᱟ, ᱦᱮᱸ? ᱪᱮᱫ ᱮᱢ ᱪᱤᱠᱟᱹᱭᱮᱫᱼᱟ ᱢᱟᱥᱮ? ᱮᱱᱟ, ᱪᱮᱫ ᱟᱫᱚᱧ ᱪᱤᱠᱟᱹᱭᱟ? ᱱᱚᱜᱼᱚ ᱱᱟ ᱥᱟᱦᱟᱱ ᱠᱚᱧ ᱯᱮᱴᱮᱡ ᱵᱟᱲᱟᱭᱟ ᱡᱷᱩᱨᱤ᱾ ᱢᱟᱱᱮ ᱥᱮᱸᱜᱮᱞ ᱡᱩᱞ ᱵᱟᱠᱷᱨᱟ ᱥᱟᱦᱟᱱ ᱪᱟᱵᱟ ᱟᱠᱟᱱ ᱛᱟᱞᱮᱭᱟ ᱥᱮ᱾ ᱦᱮᱸ᱾ ᱟᱫᱚ ᱚᱱᱟ ᱠᱚᱧ ᱯᱮᱴᱮᱡ ᱵᱟᱲᱟᱭᱟ, ᱫᱷᱤᱱᱟᱹᱝ ᱡᱩᱞ ᱦᱩᱭᱩᱜᱼᱟ ᱟᱫᱚ᱾ ᱱᱚᱣᱟ ᱛᱮᱢ ᱡᱩᱞᱟ? ᱦᱳᱭ, ᱟᱫᱚ ᱪᱮᱫ ᱛᱮᱢ ᱡᱩᱞᱟ? ᱢᱟᱫ ᱛᱮᱜᱮ ᱱᱟ ᱞᱚᱜᱚᱱ ᱫᱚ ᱫᱷᱚᱨᱟᱜ ᱫᱚ᱾ ᱦᱳᱭ, ᱱᱚᱜᱼᱚ ᱱᱟ ᱛᱮᱜᱮ ᱚᱵᱚᱥᱥᱚ ᱞᱚᱜᱚᱱ ᱫᱚ ᱡᱩᱞ ᱫᱚ ᱡᱩᱞᱩᱜᱼᱟ᱾ ᱤᱧ ᱫᱚᱧ ᱢᱮᱱᱟ ᱯᱟᱞᱮ ᱱᱚᱣᱟ ᱜᱮᱢ ᱥᱟᱦᱟᱱᱟ᱾ ᱚᱦᱚ, ᱵᱟᱝᱟ᱾ ᱚᱱᱟ ᱫᱷᱚᱨᱟᱣ ᱞᱟᱹᱜᱤᱫ᱾ ᱫᱷᱚᱨᱟᱣ ᱞᱟᱹᱜᱤᱫ ᱫᱚ ᱵᱟᱝ᱾ ᱮᱱᱟ, ᱦᱮᱸ᱾ ᱢᱤᱫᱴᱟᱝ ᱠᱟᱛᱷᱟᱢ ᱵᱟᱲᱟᱭ ᱟᱠᱟᱫ? ᱪᱮᱫ ᱠᱟᱛᱷᱟ ᱱᱟ? ᱩᱱᱤ ᱪᱮᱛᱟᱱ ᱴᱚᱞᱟ ᱞᱩᱥᱠᱤ? ᱦᱮᱸ᱾ ᱮᱱᱟ, ᱩᱱᱤ ᱢᱟ ᱡᱟᱶᱟᱭᱮᱱ ᱫᱚ᱾ ᱡᱟᱶᱟᱭᱮᱱᱟᱭ? ᱟᱫᱚ? ᱱᱟ, ᱟᱹᱰᱤ ᱵᱮᱥ ᱠᱟᱛᱷᱟ ᱱᱚᱣᱟ ᱢᱟ᱾ ᱮᱱᱟ, ᱡᱟᱶᱟᱭ ᱢᱟ ᱡᱟᱶᱟᱭᱮᱱᱟ ᱵᱟᱲᱟᱭᱟᱢ᱾ ᱦᱮᱸ᱾ ᱟᱹᱰᱤ ᱱᱟᱪᱟᱨ ᱚᱲᱟᱜ ᱨᱮ ᱵᱟᱲᱟᱭᱟᱢ ᱥᱮ? ᱱᱟᱪᱟᱨ ᱚᱲᱟᱜ ᱨᱮ? ᱢᱟᱱᱮ ᱨᱮᱸᱜᱮᱡ ᱪᱮᱫ ᱦᱚᱸ ᱵᱟᱹᱱᱩᱜ ᱟᱱ ᱛᱟᱠᱚᱣᱟ᱾ ᱚᱦᱚ, ᱢᱟᱱᱮ ᱟᱹᱰᱤ ᱱᱟᱪᱟᱨ᱾ ᱟᱫᱚ ᱚᱱᱠᱟ ᱛᱮᱫᱚ ᱥᱚᱝᱥᱟᱨ ᱪᱤᱠᱟᱹᱛᱮᱢ ᱥᱚᱝᱥᱟᱨᱟ ᱵᱟ ᱥᱮ? ᱮᱱᱟ, ᱱᱟᱪᱟᱨ ᱢᱟ ᱱᱟᱪᱟᱨ ᱦᱳᱭ᱾ ᱚᱲᱟᱜ ᱦᱚᱸ ᱛᱟᱠᱚ ᱯᱩᱨᱟᱹ ᱨᱟᱹᱯᱩᱫ ᱨᱟᱹᱯᱩᱫ᱾ ᱟᱨ ᱠᱚᱲᱟ ᱦᱚᱸ ᱯᱩᱨᱟᱹ ᱵᱮᱲᱜᱟᱭ ᱜᱮᱭᱟ ᱵᱟᱲᱟᱭᱟᱢ᱾ ᱵᱮᱲᱜᱟᱭ ᱜᱮᱭᱟ, ᱯᱩᱨᱟᱹ ᱦᱮᱸᱫᱮ ᱵᱟᱲᱟᱭᱟᱢ᱾ ᱚᱱᱠᱟᱱ ᱠᱚᱲᱟ ᱦᱚᱸ ᱪᱮᱦᱨᱟ ᱜᱮ ᱵᱟᱹᱱᱩᱜ ᱟᱱ ᱛᱟᱭᱟ᱾ ᱟᱫᱚ ᱮᱱᱟ ᱪᱮᱫ ᱮᱢ ᱪᱤᱠᱟᱹ ᱫᱟ? ᱟᱡᱟᱜ ᱵᱷᱟᱜᱮ ᱯᱟᱪᱮ ᱛᱟᱦᱮᱸ ᱠᱟᱱᱟ ᱚᱱᱠᱟᱱ ᱠᱚᱲᱟ ᱨᱮᱜᱮ᱾ ᱮᱱᱟ, ᱮᱱᱛᱮ ᱨᱮᱦᱚᱸ ᱢᱮᱫ ᱛᱟᱦᱮᱸ ᱛᱩᱞᱩᱡ ᱦᱩᱛᱤ ᱥᱩᱛᱤ ᱚᱱᱠᱟᱱ ᱚᱲᱟᱜ ᱨᱮᱢ ᱡᱟᱶᱟᱭᱚᱜᱼᱟ ᱥᱮ? ᱮᱱᱟ, ᱟᱢ ᱫᱚ ᱟᱫᱚ ᱚᱠᱟ ᱞᱮᱠᱟᱱ ᱚᱲᱟᱜ ᱨᱮ ᱡᱟᱶᱟᱭ ᱥᱟᱱᱟᱭᱮᱫ ᱢᱮᱛᱮ? ᱤᱧ ᱢᱟ? ᱦᱳᱭ᱾ ᱮᱱᱟ, ᱧᱮᱧᱮᱞ ᱛᱩᱞᱩᱡ ᱠᱟᱹᱴᱤᱡ ᱵᱮᱥ ᱚᱲᱟᱜ ᱨᱮ ᱡᱩᱫᱤ ᱵᱟᱢ ᱡᱟᱶᱟᱭᱚᱜᱼᱟ, ᱦᱚᱲ ᱪᱮᱫ ᱠᱚ ᱢᱮᱛᱟᱢᱟ ᱥᱮ? ᱦᱮᱸ, ᱦᱮᱸ, ᱦᱮᱸ᱾ ᱤᱧ ᱫᱚ ᱡᱟᱦᱟᱸᱭ ᱠᱟᱹᱴᱤᱡ ᱥᱮᱬᱟ ᱚᱲᱟᱜ ᱛᱟᱦᱮᱸ ᱠᱚᱜ ᱛᱟᱠᱚᱣᱟ, ᱛᱟᱯᱚᱨᱮ ᱵᱟᱭᱤᱠ ᱛᱟᱦᱮᱸ ᱠᱚᱜ ᱛᱟᱠᱚᱣᱟ᱾ ᱵᱟᱭᱤᱠ ᱫᱚ ᱱᱤᱦᱟᱹᱛᱤ᱾ ᱦᱚᱸ, ᱵᱟᱭᱤᱠ ᱫᱚ ᱱᱤᱦᱟᱹᱛᱤ᱾ ᱟᱨ ᱵᱟᱲᱟᱭ ᱠᱟᱜ ᱢᱮ, ᱱᱤᱭᱟᱹ ᱫᱚ ᱡᱟᱦᱟᱸᱭ ᱠᱟᱹᱴᱤᱡ ᱠᱚ ᱠᱤᱥᱟᱹᱬ ᱧᱚᱜ ᱜᱮᱭᱟ ᱥᱮ, ᱩᱱᱠᱩᱣᱟᱜ ᱫᱚ ᱱᱤᱦᱟᱹᱛᱤ ᱵᱟᱭᱤᱠ ᱢᱮᱱᱟᱜᱼᱟ᱾ ᱦᱳᱭ ᱱᱟ, ᱛᱟᱦᱮᱸ ᱠᱚᱜ ᱜᱮ ᱛᱟᱠᱚᱣᱟ᱾ ᱟᱨ ᱤᱧ ᱦᱚᱸ ᱚᱱᱠᱟ ᱜᱤᱧ ᱠᱩᱠᱢᱩ ᱠᱟᱜᱼᱟ᱾ ᱢᱟᱱᱮ, ᱚᱲᱟᱜ ᱠᱚᱫᱚ ᱤᱧ ᱫᱚ ᱵᱟᱝ ᱛᱟᱦᱮᱸ ᱠᱚᱜ ᱛᱟᱠᱚ ᱨᱮᱦᱚᱸ, ᱜᱟᱹᱰᱤ ᱢᱤᱫᱴᱤᱡ ᱜᱟᱱ, ᱚᱱᱮ ᱢᱟᱱᱮ ᱢᱟᱨᱮᱭᱟᱜ ᱛᱟᱦᱮᱸ ᱠᱚᱜ ᱛᱟᱠᱚ ᱨᱮᱦᱚᱸ, ᱚᱱᱠᱟᱱ ᱚᱲᱟᱜ ᱨᱮᱦᱚᱸᱧ ᱡᱟᱶᱟᱭᱚᱜᱼᱟ᱾ ᱵᱟᱠᱷᱟᱱ ᱥᱟᱭᱠᱮᱞ ᱛᱮ ᱢᱟᱥᱮ, ᱦᱳᱭ᱾ ᱛᱤᱱᱟᱹᱜ ᱢᱩᱥᱠᱤᱞ ᱱᱮᱛᱟᱨ ᱢᱟ ᱥᱟᱭᱠᱮᱞ ᱛᱮ ᱡᱟᱦᱟᱸ ᱥᱮᱱ ᱮᱢ ᱥᱟᱭᱠᱮᱞ ᱛᱮ ᱥᱮᱢ ᱪᱟᱞᱟᱜᱼᱟ ᱵᱟᱡᱟᱨ ᱛᱮ ᱡᱟᱦᱟᱱᱟᱜ ᱵᱟᱥᱮ, ᱦᱮᱸ? ᱟᱹᱰᱤ ᱩᱰᱩᱣᱟ ᱜᱮ ᱵᱩᱡᱷᱟᱹᱜᱼᱟ᱾ ᱤᱱᱟᱹ ᱛᱟᱭᱚᱢ ᱢᱤᱫᱴᱟᱝ ᱜᱤᱫᱽᱨᱟᱹ ᱦᱩᱭᱩᱜ ᱛᱟᱢᱟ, ᱦᱮᱸ? ᱦᱮᱸ, ᱩᱱᱤ ᱜᱤᱫᱽᱨᱟᱹ ᱢᱟᱲᱟᱝ ᱨᱮᱢ ᱫᱮᱡ ᱠᱮᱭᱟ, ᱟᱢ ᱛᱟᱭᱚᱢ ᱨᱮ ᱩᱱᱤ ᱯᱩᱨᱟᱹ ᱤᱭᱟᱹ ᱞᱮᱠᱟ ᱵᱟᱥᱮ᱾ ᱮᱱᱟ ᱚᱠᱟ ᱞᱮᱠᱟ ᱠᱚ ᱧᱮᱞᱚᱜᱼᱟ ᱦᱚᱨ ᱠᱚᱛᱮ ᱠᱚ ᱪᱟᱞᱟᱜ ᱫᱚ ᱵᱟᱥᱮ᱾ ᱤᱧ ᱢᱟ ᱫᱟᱭᱟ ᱜᱤᱧ ᱧᱮᱞ ᱠᱚᱣᱟ, ᱤᱧ ᱢᱟ ᱠᱷᱟᱹᱞᱤᱧ ᱪᱤᱱᱛᱟᱹ ᱟᱹᱪᱩᱨᱟ, ᱤᱧᱟᱹᱜ ᱵᱷᱟᱜᱽᱭᱚ ᱨᱮ ᱪᱟᱸᱫᱚ ᱵᱚᱸᱜᱟ ᱫᱚ ᱪᱮᱫ ᱮ ᱚᱞ ᱟᱠᱟᱜᱼᱟ? ᱮᱱᱟ, ᱚᱞ ᱫᱚ ᱡᱚᱛᱚ ᱦᱚᱲᱟᱜ ᱜᱮ ᱴᱷᱤᱠ ᱜᱮᱭᱟ, ᱵᱟᱲᱟᱭᱟᱢ᱾ ᱟᱢ ᱡᱩᱫᱤ ᱧᱮᱧᱮᱞ ᱛᱩᱞᱩᱡ ᱜᱮ ᱚᱱᱠᱟᱱ ᱚᱲᱟᱜ ᱠᱚᱨᱮᱢ ᱡᱟᱶᱟᱭᱚᱜᱼᱟ, ᱛᱚᱵᱮ ᱪᱮᱫ ᱦᱩᱭᱩᱜᱼᱟ ᱚᱵᱚᱥᱛᱟ ᱢᱟᱥᱮ ᱞᱟᱹᱭ ᱢᱮ? ᱦᱮᱸ, ᱦᱮᱸ᱾ ᱮᱱᱟ ᱪᱟᱸᱫᱚ ᱵᱚᱸᱜᱟ ᱵᱟᱨᱭᱟ ᱢᱮᱫ ᱮ ᱮᱢ ᱟᱠᱟᱫ ᱵᱚᱱᱟ, ᱵᱟᱨᱭᱟ ᱞᱩᱛᱩᱨ ᱮ ᱮᱢ ᱟᱠᱟᱫ ᱵᱚᱱᱟ᱾ ᱟᱢ ᱢᱮᱫ ᱛᱮ ᱯᱩᱨᱟᱹ ᱧᱮᱧᱮᱞ ᱛᱩᱞᱩᱡ ᱡᱩᱫᱤ ᱚᱱᱠᱟᱱ ᱚᱲᱟᱜ ᱨᱮᱢ ᱪᱟᱞᱟᱜᱼᱟ, ᱚᱱᱟ ᱧᱮᱞ ᱠᱟᱛᱮ ᱵᱷᱟᱹᱜᱤ ᱥᱮ ᱚᱲᱟᱜ ᱨᱮ ᱵᱟᱢ ᱪᱟᱞᱟᱜᱼᱟ? ᱮᱱᱟ, ᱚᱱᱟ ᱠᱚᱫᱚ ᱵᱟᱫ ᱠᱟᱜ ᱢᱮ, ᱩᱱᱤ ᱞᱩᱥᱠᱤᱭᱟᱜ ᱠᱟᱛᱷᱟ ᱞᱟᱹᱭ ᱜᱮᱢ ᱦᱮᱡ ᱞᱮᱱᱟ ᱥᱮ ᱟᱨ ᱪᱮᱫ ᱠᱟᱹᱢᱤ ᱠᱚ ᱛᱟᱦᱮᱸ ᱠᱟᱱ ᱛᱟᱵᱚᱱᱟ? ᱮᱱᱟ, ᱦᱳᱭ, ᱚᱱᱟ ᱠᱟᱛᱷᱟ ᱞᱟᱹᱭ ᱜᱤᱧ ᱦᱮᱡ ᱞᱮᱱᱟ᱾ ᱟᱸᱡᱚᱢ ᱠᱮᱜ ᱟᱹᱧ ᱥᱮ, ᱟᱫᱚᱧ ᱢᱮᱱᱟ, ᱚᱠᱚᱭ ᱴᱷᱮᱱᱤᱧ ᱞᱟᱹᱭᱟ, ᱚᱠᱚᱭ ᱴᱷᱮᱱ? ᱟᱫᱚ ᱩᱭᱦᱟᱹᱨ ᱠᱮᱫ ᱢᱮᱭᱟ ᱟᱢ, ᱵᱩᱡᱷᱟᱹᱣ᱾ ᱟᱫᱚ ᱩᱱᱟᱹᱜ ᱵᱚ ᱡᱚᱴᱟᱜ ᱛᱟᱦᱮᱸᱫ ᱫᱚ ᱵᱟᱱᱟ ᱦᱚᱲ᱾ ᱦᱳᱭ, ᱚᱱᱟᱛᱮ ᱦᱮᱡ ᱠᱟᱛᱮ ᱟᱢ ᱴᱷᱮᱱᱤᱧ ᱞᱟᱹᱭ ᱠᱮᱜᱼᱟ᱾ ᱦᱳᱭ, ᱛᱚᱵᱮ ᱴᱷᱤᱠ ᱜᱮᱭᱟ ᱱᱟ, ᱢᱟ ᱟᱢ ᱪᱮᱫ ᱠᱚᱢ ᱪᱤᱠᱟᱹᱭᱟ ᱪᱤᱠᱟᱹᱭ ᱢᱮ, ᱤᱧᱟᱹᱜ ᱦᱚᱸ ᱫᱚᱢᱮ ᱠᱟᱹᱢᱤ ᱢᱮᱱᱟᱜᱼᱟ, ᱵᱟᱲᱟᱭᱟᱢ? ᱚ ᱦᱚᱸ᱾ ᱢᱟ ᱛᱚᱵᱮ, ᱦᱮᱸ? ᱦᱳᱭ ᱛᱚᱵᱮ ᱢᱟ᱾ ᱢᱟ, ᱤᱧ ᱦᱚᱸᱧ ᱪᱟᱞᱟᱣ ᱞᱮᱱ ᱜᱮ, ᱤᱧᱟᱹᱜ ᱦᱚᱸ ᱟᱹᱰᱤ ᱜᱟᱱ ᱠᱟᱹᱢᱤ ᱢᱮᱱᱟᱜᱼᱟ᱾ ᱦᱳᱭ ᱛᱚᱵᱮ ᱢᱟ᱾ ᱢᱟ᱾ ᱱᱚᱰᱮ ᱞᱟᱝ ᱛᱤᱸᱜᱩᱭᱮᱱ ᱫᱚ? ᱥᱤᱱ ᱜᱚ᱾ ᱦᱮᱸ᱾ ᱨᱚᱯᱚᱲ ᱢᱮᱱᱟᱜᱼᱟ ᱠᱟᱹᱴᱤᱡ, ᱵᱩᱡᱷᱟᱹᱣ᱾ ᱥᱤᱫᱷᱟᱹᱧ ᱟᱹᱜᱩ ᱠᱮᱫ ᱢᱮᱭᱟ, ᱨᱚᱯᱚᱲ ᱦᱚᱸ ᱵᱟᱞᱟᱝ ᱨᱚᱯᱚᱲ ᱞᱮᱱᱟ᱾ ᱱᱟᱥᱮᱱᱟᱜ ᱞᱟᱝ ᱨᱚᱯᱚᱲ ᱧᱚᱜᱚᱜᱼᱟ, ᱟᱬᱜᱚᱱ ᱢᱮ, ᱟᱬᱜᱚᱱ ᱢᱮ᱾ ᱞᱟᱹᱭᱟᱢ ᱠᱟᱹᱱᱟᱹᱧ ᱠᱟᱛᱷᱟ᱾ ᱠᱟᱛᱷᱟ ᱫᱚ ᱪᱮᱫ ᱦᱩᱭᱱᱟ? ᱤᱱᱠᱟᱹ ᱢᱟ ᱱᱟᱥᱮ ᱱᱟᱥᱮ ᱢᱟᱧ ᱞᱟᱹᱭ ᱠᱟᱣᱟᱫ ᱢᱮᱭᱟ ᱦᱟᱸᱜ, ᱤᱧ ᱤᱫᱤᱭᱮᱫ ᱢᱮᱭᱟ ᱛᱮᱦᱮᱧ ᱟᱞᱮ ᱚᱲᱟᱜ ᱛᱮ᱾ ᱦᱳᱭ᱾ ᱵᱩᱡᱷᱟᱹᱣ? ᱦᱳᱭ᱾ ᱟᱫᱚ ᱱᱚᱸᱰᱮ ᱠᱷᱚᱡ ᱫᱚ ᱜᱟᱹᱰᱤ ᱵᱟᱝ ᱪᱟᱞᱟᱜᱼᱟ, ᱵᱩᱡᱷᱟᱹᱣ? ᱜᱟᱹᱰᱤ ᱵᱟᱝ ᱪᱟᱞᱟᱜᱼᱟ? ᱦᱳᱭ, ᱱᱚᱸᱰᱮ ᱠᱷᱚᱡ ᱫᱚ ᱜᱟᱹᱰᱤ ᱵᱟᱝ ᱪᱟᱞᱟᱜᱼᱟ᱾ ᱟᱫᱚ ᱪᱮᱫ ᱪᱟᱞᱟᱜᱼᱟ? ᱥᱟᱭᱠᱮᱞ ᱪᱟᱞᱟᱜᱼᱟ ᱱᱚᱸᱰᱮ᱾ ᱥᱟᱭᱠᱮᱞ ᱪᱟᱞᱟᱜᱼᱟ? ᱦᱳᱭ᱾ ᱟᱫᱚ ᱪᱮᱫ ᱦᱚᱨ ᱫᱚ ᱵᱟᱹᱱᱩᱜᱼᱟ ᱱᱚᱝᱠᱟ ᱛᱮᱫᱚ? ᱭᱟ, ᱪᱮᱞᱮ ᱦᱮᱡ ᱮᱱᱟ ᱵᱟ? ᱪᱮᱞᱮ ᱴᱷᱮᱱ ᱯᱮ? ᱭᱟ, ᱦᱳᱭ᱾ ᱭᱟ, ᱱᱤᱭᱟᱹ ᱨᱮᱜᱮ, ᱭᱟ, ᱟᱹᱰᱤ ᱜᱟᱱ ᱠᱟᱹᱢᱤ ᱢᱮᱱᱟᱜ ᱛᱤᱧᱟᱹ, ᱭᱟ᱾ ᱦᱮᱸ, ᱦᱮᱸ, ᱠᱟᱹᱢᱤ ᱵᱟ? ᱦᱮᱸ᱾ ᱟᱫᱚ ᱤᱫᱤᱭ ᱛᱟᱢᱟ ᱡᱤᱱᱤᱥ? ᱤᱫᱤᱭᱟᱹᱧ, ᱭᱟ, ᱛᱟᱺᱜᱤ ᱛᱟᱺᱜᱤ ᱛᱤᱧ ᱢᱮᱱᱟ, ᱫᱮᱭᱟ ᱛᱤᱱᱟᱹᱜ ᱞᱚᱜᱚᱱ ᱠᱟᱱᱟ᱾ ᱥᱩᱱᱩᱢᱤᱧ ᱫᱩᱞ ᱠᱟᱣᱟᱜ ᱭᱟ᱾ ᱛᱤᱱᱟᱹᱜ ᱭᱟ? 500᱾ ᱥᱟᱹᱨᱤ? 500 ᱴᱟᱠᱟ ᱫᱚ ᱵᱟᱝᱟ, 500 ᱢᱟᱱᱮ 500᱾ ᱜᱨᱟᱢ? ᱦᱳᱭ᱾ ᱮᱭᱥ᱾ ᱟᱞᱮᱭᱟᱜ ᱴᱟᱠᱟ ᱵᱟ᱾ ᱴᱟᱠᱟ, ᱦᱳᱭ᱾ ᱵᱟ, 500 ᱨᱮᱱᱟᱜ ᱛᱮᱭᱟ ᱵᱟ, ᱴᱟᱝᱠᱤ ᱨᱮ ᱵᱟᱝ ᱪᱟᱞᱟᱜᱼᱟ᱾ ᱚᱱᱟ ᱫᱚ ᱟᱢᱟᱜ ᱜᱟᱹᱰᱤ ᱫᱚ ᱵᱟᱝ ᱠᱟᱱᱟ? ᱚᱠᱟ? ᱱᱚᱣᱟ? ᱱᱚᱣᱟ ᱫᱚ ᱩᱱᱤ ᱴᱷᱟᱹᱯᱤᱭᱟᱜ ᱜᱟᱹᱰᱤ᱾ ᱦᱳᱭ, ᱠᱚᱭ ᱤᱧᱟᱹᱜ ᱦᱮᱱᱟᱜᱼᱟ, ᱥᱟᱫᱚᱢ ᱦᱮᱱᱟᱭ ᱛᱟᱞᱟᱝᱟ, ᱟᱞᱚᱢ ᱴᱮᱱᱥᱚᱱ, ᱩᱱᱤ ᱫᱚ ᱥᱟᱫᱚᱢ᱾ ᱦᱳᱭ᱾ ᱥᱟᱫᱚᱢ ᱢᱮᱱᱟᱭᱟ, ᱱᱮ ᱥᱟᱵ ᱛᱟᱞᱟᱝ᱾ ᱫᱮ, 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 ᱫᱮ᱾ ᱤᱧ ᱫᱩᱧ ᱢᱮᱱᱮᱫ ᱱᱚᱣᱟ ᱟᱢᱟᱜ ᱜᱟᱹᱰᱤ ᱫᱚ᱾ ᱠᱮᱴᱮᱡ ᱧᱚᱜ ᱥᱟᱵ ᱢᱮ᱾ ᱦᱮᱸᱭᱟ, ᱠᱮᱴᱮᱡ ᱜᱤᱧ ᱥᱟᱵ ᱟᱠᱟᱫ᱾ ᱤᱧ ᱟᱬᱜᱚ ᱞᱮᱱ᱾ ᱢᱟ, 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 ᱢᱟ᱾ ᱢᱟᱥᱮ᱾ ᱟᱵᱮ, ᱪᱮ, ᱢᱟᱲᱟᱝ ᱥᱮᱱ ᱛᱮ ᱥᱴᱟᱭᱤᱞ ᱧᱚᱜ ᱛᱮ ᱢᱟᱲᱟᱝ ᱥᱮᱱ ᱛᱮ ᱡᱟᱸᱜᱟᱧ ᱟᱹᱪᱩᱨᱟ᱾ ᱢᱟᱲᱟᱝ ᱥᱮᱱ᱾ ᱟᱢ ᱩᱱᱟᱹᱜ ᱟᱞᱚᱢ ᱥᱴᱟᱭᱤᱞ ᱵᱟᱲᱟᱭᱟ, ᱵᱟᱲᱟᱭᱟᱢ ᱥᱮ? ᱱᱚᱝᱠᱟ ᱛᱮ, ᱱᱚᱣᱟ ᱱᱟ ᱢᱟᱲᱟᱝ ᱥᱮᱱ ᱛᱮ ᱟᱹᱪᱩᱨ ᱛᱮᱜᱮ ᱛᱚᱧ ᱯᱷᱤᱫᱟᱹ ᱞᱮᱱᱟᱢ ᱟᱢ ᱢᱟ᱾ ᱚᱱᱟ ᱠᱷᱟᱹᱛᱤᱨᱮᱢ ᱯᱚᱴᱟᱣ ᱞᱮᱱᱟ᱾ ᱦᱚᱲᱟᱜ ᱜᱟᱹᱰᱤ ᱛᱮ ᱚᱱᱟ ᱢᱟᱲᱟᱝ ᱥᱮᱱ ᱛᱮᱢ ᱟᱹᱪᱩᱨ ᱵᱟᱲᱟᱜ ᱠᱟᱱᱟ᱾ ᱤᱧ ᱫᱩᱧ ᱢᱮᱱᱮᱫ ᱟᱢᱟᱜ ᱜᱟᱹᱰᱤ ᱠᱟᱱᱟ᱾ ᱢᱟ, ᱟᱹᱰᱤ ᱜᱟᱱ ᱠᱟᱹᱢᱤ ᱢᱮᱱᱟᱜ ᱛᱤᱧᱟ, ᱵᱩᱡᱷᱟᱹᱣ ᱠᱮᱫᱟᱢ᱾ ᱟᱹᱞᱤᱧ ᱟᱨᱦᱚᱸ ᱪᱟᱞᱟᱣ, ᱚᱲᱟᱜ ᱛᱮ ᱪᱟᱞᱟᱣ ᱦᱩᱭ ᱟᱹᱞᱤᱧᱟ᱾ ᱦᱳᱭ, ᱦᱳᱭ᱾ ᱦᱳᱭ, ᱦᱳᱭ, ᱫᱩ ᱢᱟᱲᱟᱝ ᱢᱮ, ᱦᱮᱸ᱾ ᱦᱳᱭ᱾ ᱭᱟᱢ ᱪᱤᱠᱟᱹ ᱠᱮᱜᱼᱟ ᱭᱟ ᱵᱟ? ᱴᱷᱤᱠ ᱜᱮᱭᱟ, ᱥᱩᱱᱩᱢ ᱠᱚ ᱦᱮᱱᱟᱜ ᱛᱟᱞᱟᱝ᱾ ᱦᱮᱸ? ᱦᱮᱱᱟᱜ᱾ ᱦᱳᱭ, ᱦᱳᱭ᱾ ᱦᱮᱱᱟᱜ ᱜᱮᱭᱟ, ᱡᱚᱛᱚᱱᱟᱜ ᱴᱷᱤᱠ ᱜᱮᱭᱟ᱾ ᱦᱳᱭ᱾ ᱦᱚᱸ᱾ ᱴᱷᱤᱠ ᱜᱮᱭᱟ, ᱦᱮᱸ? ᱴᱷᱤᱠ ᱜᱮᱭᱟ᱾ ᱫᱮ, ᱫᱩᱲᱩᱵ ᱛᱟᱞᱟᱝ ᱢᱮ, ᱫᱮ᱾ ᱱᱚᱣᱟ ᱨᱮ᱾ ᱦᱳᱭ, ᱱᱚᱣᱟ ᱨᱮ ᱫᱩᱲᱩᱵ ᱛᱟᱞᱟᱝ᱾ ᱦᱮᱸ? ᱵᱟᱹᱧ ᱫᱩᱲᱩᱵ᱾ ᱫᱩᱲᱩᱵ ᱢᱮ᱾ ᱦᱮᱸ? ᱵᱟᱹᱧ ᱪᱟᱞᱟᱜᱼᱟ, ᱱᱚᱰᱮ ᱠᱷᱚᱱ ᱤᱧ ᱨᱩᱣᱟᱹᱲ ᱡᱚᱝᱟ᱾ ᱡᱚᱛᱚᱱᱟᱜ ᱴᱷᱤᱠ ᱜᱮᱭᱟ᱾ ᱵᱟᱝ, ᱤᱧ ᱫᱚ ᱵᱟᱹᱧ ᱪᱟᱞᱟᱜᱼᱟ᱾ ᱟᱸᱡᱚᱢ ᱢᱮ, ᱦᱮᱸ, ᱚᱱᱮ ᱡᱟᱦᱟᱸ ᱠᱷᱚᱱᱤᱧ ᱟᱹᱜᱩ ᱠᱮᱫ ᱢᱮ ᱫᱚ, ᱚᱱᱟ ᱴᱚᱞᱟ ᱨᱮᱱ ᱦᱚᱲ ᱡᱚᱛᱚ ᱠᱚ ᱵᱟᱰᱟᱭᱤᱧᱟ ᱟᱺᱜᱤᱨ ᱮᱱᱟ ᱞᱟᱝ᱾ ᱦᱮᱸ, ᱟᱨᱦᱚᱸ ᱟᱞᱮ ᱚᱲᱟᱜ ᱨᱮᱦᱚᱸᱧ ᱞᱟᱹᱭ ᱠᱟᱜ ᱠᱚᱣᱟ ᱮᱱᱟᱝ, ᱢᱟᱱᱮ ᱵᱟᱹᱦᱩᱧ ᱟᱹᱜᱩᱭ ᱠᱟᱱᱟ᱾ ᱦᱮᱸ, ᱟᱯᱮ ᱚᱲᱟᱜ ᱨᱮ ᱦᱟᱹᱱᱤ ᱟᱢ ᱦᱩᱰᱤᱧ ᱵᱚᱭᱦᱟ ᱛᱟᱢ, ᱤᱨᱤᱞ ᱠᱚᱲᱟ ᱛᱤᱧ ᱦᱟᱸᱜ ᱚᱠᱚᱭ ᱦᱩᱭᱩᱜ ᱫᱚ, ᱩᱱᱤ ᱦᱚᱸᱧ ᱞᱟᱹᱭ ᱠᱟᱣᱫᱮᱭᱟ, ᱵᱩᱡᱷᱟᱹᱣ᱾ ᱟᱫᱚ ᱡᱷᱚᱛᱚ ᱠᱚ ᱵᱟᱲᱟᱭ ᱪᱟᱵᱟ ᱠᱟᱜᱼᱟ, ᱟᱯᱮ ᱚᱲᱟᱜ ᱨᱮᱦᱚᱸ ᱠᱷᱚᱵᱚᱨ ᱥᱮᱴᱮᱨ ᱮᱱᱟ, ᱱᱤᱛᱚᱜ ᱮᱢ ᱪᱟᱞᱟᱜᱼᱟ, ᱪᱷᱟᱹᱰᱩᱭᱚᱜ ᱟᱢ᱾ ᱟᱫᱚ ᱪᱷᱟᱹᱰᱩᱭ ᱨᱮᱦᱚᱸ ᱟᱢ ᱫᱚ ᱮᱴᱟᱜ ᱠᱩᱲᱤ ᱤᱫᱤᱭᱮᱢ, ᱤᱧ ᱫᱚ ᱵᱟᱹᱧ ᱪᱟᱞᱟᱜᱼᱟ᱾ ᱦᱮᱸ? ᱵᱟᱹᱧ ᱪᱟᱞᱟᱜᱼᱟ ᱤᱧ ᱫᱚ᱾ ᱤᱧ ᱫᱚ ᱱᱚᱰᱮ ᱠᱷᱚᱱ ᱜᱤᱧ ᱫᱟᱹᱲ ᱜᱚᱫ ᱠᱟᱜᱼᱟ᱾ ᱫᱟᱹᱲᱟᱢ? ᱫᱟᱹᱲᱟᱹᱧ ᱤᱧ ᱫᱚ᱾ ᱛᱟᱯᱚᱨᱮ ᱛᱟᱞᱟᱨᱮ ᱚᱱᱮ ᱡᱮ ᱵᱤᱨ ᱞᱟᱝ ᱯᱟᱨᱚᱢ ᱠᱮᱫ ᱫᱚ, ᱚᱱᱟ ᱵᱤᱨ ᱨᱮ ᱡᱩᱫᱤ ᱛᱟᱹᱨᱩᱵ ᱵᱟᱱᱟ ᱠᱚ ᱵᱟᱠᱚ ᱠᱷᱟᱵᱞᱟᱣ ᱠᱟᱜ ᱢᱮᱭᱟ, ᱴᱷᱤᱠᱟᱹᱭᱟ᱾ ᱩᱱᱟᱹᱜ ᱟᱞᱚᱢ ᱤᱭᱟᱹ, ᱟᱢ ᱫᱩᱲᱩᱵ ᱢᱮ᱾ ᱪᱮᱫ ᱮᱢ ᱫᱟᱹᱲᱟ? ᱦᱤᱡᱩᱜ᱾ ᱟᱞᱚᱢ ᱫᱟᱹᱲᱟ, ᱟᱞᱚᱢ ᱫᱟᱹᱲᱟ᱾ ᱪᱚᱞᱚ᱾ ᱫᱟᱹᱲᱟᱹᱧ, ᱪᱚᱞᱚ᱾ ᱵᱟᱹᱧ ᱪᱟᱞᱟᱜᱼᱟ᱾ ᱪᱚᱞᱚ, ᱫᱮᱞᱟ᱾ ᱵᱟᱹᱧ ᱪᱟᱞᱟᱜᱼᱟ᱾ ᱫᱮᱞᱟ, ᱫᱮᱞᱟ, ᱫᱮᱞᱟ᱾ ᱵᱟᱹᱧ ᱪᱟᱞᱟᱜᱼᱟ᱾ ᱟᱹᱜᱩ ᱠᱮᱫ ᱢᱮᱭᱟᱹᱧ, ᱱᱤᱛᱮᱢ ᱪᱟᱞᱟᱜᱼᱟ? ᱦᱚᱲ ᱠᱚ ᱢᱤᱛᱟᱹᱧᱟ, ᱚᱠᱟ ᱞᱮᱠᱟ ᱠᱩᱲᱤᱢ ᱟᱹᱜᱩ ᱠᱮᱫᱮᱭᱟ, ᱟᱛᱨᱟ ᱨᱮ ᱵᱟᱹᱜᱤᱭᱟᱜ ᱢᱮᱭᱟᱭ, ᱢᱟᱱᱮ ᱵᱟᱭ ᱠᱩᱥᱤᱭᱟᱜ ᱢᱮᱭᱟᱭ, ᱟᱢ ᱫᱚ ᱛᱮᱦᱮᱧ ᱠᱷᱚᱱᱮᱢ ᱪᱷᱟᱹᱰᱩᱭᱮᱱᱟ, ᱫᱩᱱᱤᱭᱟᱹ ᱵᱩᱰᱷᱤ᱾ ᱞᱟᱡᱟᱣ ᱯᱟᱲᱟ ᱠᱟᱛᱷᱟ ᱵᱩᱡᱷᱟᱹᱣ᱾ ᱪᱚᱞᱚ, ᱚᱸᱰᱮ ᱫᱩᱲᱩᱵ ᱢᱮ᱾ ᱵᱟᱢ ᱥᱮᱱᱚᱜᱼᱟ, ᱪᱚᱞᱚ᱾ ᱤᱧ ᱫᱚ ᱵᱟᱹᱧ ᱪᱟᱞᱟᱜᱼᱟ᱾ ᱫᱮᱞᱟ᱾ ᱪᱮᱫ ᱤᱧ ᱞᱟᱹᱭᱮᱜᱼᱟ, ᱦᱮᱸ? ᱪᱮᱫ? ᱵᱟᱠᱷᱟᱡ ᱫᱚ ᱵᱟᱞᱟᱝ ᱛᱟᱥᱮᱭᱟ᱾ ᱪᱮᱫᱟᱜ ᱵᱟᱞᱟᱝ ᱛᱟᱥᱮᱭᱟ? ᱵᱟᱢ ᱧᱮᱞᱮᱜᱼᱟ ᱚᱠᱟ ᱞᱮᱠᱟ ᱯᱟᱜᱚ ᱧᱮᱞᱚᱜ ᱠᱟᱱᱟ? ᱢᱤᱫ ᱫᱷᱟᱣ ᱰᱩᱸᱰᱨᱩᱜ ᱮᱜᱼᱟ, ᱢᱤᱫ ᱫᱷᱟᱣ ᱥᱤᱛᱩᱝ ᱮᱜᱼᱟ᱾ ᱦᱮᱸ? ᱰᱩᱸᱰᱨᱩᱜ ᱨᱮᱦᱚᱸᱭ᱾ ᱰᱩᱸᱰᱨᱩᱜ ᱨᱮᱦᱚᱸᱭ ᱴᱟᱴᱠᱟ ᱜᱮ ᱡᱩᱫᱤ ᱯᱟᱨᱚᱢ ᱜᱚᱫ ᱠᱟᱜᱼᱟ᱾ ᱵᱟᱹᱭ ᱵᱟᱹᱭ ᱛᱮ ᱵᱷᱤᱛᱨᱤ ᱵᱷᱤᱛᱨᱤ ᱛᱮ ᱥᱤᱛᱩᱝ ᱮᱫ ᱫᱚ᱾ ᱵᱷᱤᱛᱨᱤ ᱛᱮ ᱥᱤᱛᱩᱝ ᱮᱜᱼᱟ, ᱚᱱᱟ ᱫᱚ ᱚᱲᱟᱜ ᱵᱷᱤᱛᱤᱨ ᱨᱮᱱᱟᱜ ᱵᱮᱯᱟᱨ ᱠᱟᱱᱟ᱾ ᱯᱟᱨᱚᱢᱟᱭ ᱢᱮᱱᱠᱷᱟᱱ ᱢᱟ ᱚᱫᱟ ᱪᱟᱵᱟᱜᱼᱟ ᱥᱮ᱾ ᱟᱢ ᱫᱚ ᱡᱷᱚᱛᱚᱣᱟᱜ ᱜᱮ ᱠᱩᱲᱤ ᱤᱭᱟᱹᱢ ᱵᱩᱡᱷᱟᱹᱣᱟ, ᱡᱟᱦᱟᱱᱟᱜ ᱠᱟᱹᱢᱤ ᱜᱮ ᱵᱷᱮᱡᱟᱭᱮᱢ, ᱠᱷᱟᱹᱞᱤ ᱟᱸᱴ ᱜᱮ ᱵᱩᱡᱷᱟᱹᱣᱟᱭ᱾ ᱧᱮᱞ ᱢᱮ, ᱠᱟᱛᱷᱟ ᱵᱩᱡᱷᱟᱹᱣ ᱢᱮ, ᱩᱱ ᱡᱚᱠᱷᱟᱡ ᱡᱚᱠᱷᱚᱱᱮᱢ ᱛᱟᱥᱮ ᱦᱩᱭᱟ ᱥᱮ, ᱩᱱ ᱡᱚᱠᱷᱟᱡ ᱟᱫᱚ ᱡᱚᱜ ᱠᱚ ᱥᱟᱢᱴᱟᱣ ᱠᱚ ᱵᱟᱹᱧ ᱜᱚᱲᱚᱣᱟᱢᱟ ᱡᱚᱠᱷᱚᱱᱮ ᱫᱟᱜᱟᱭ ᱦᱟᱸᱜ᱾ ᱪᱮᱫᱟᱜ ᱵᱟᱢ ᱜᱚᱲᱚᱣᱟᱹᱧᱟ? ᱵᱟᱝ, ᱵᱟᱝ, ᱪᱮᱫᱟᱜ ᱵᱟᱢ ᱜᱚᱲᱚᱣᱟᱹᱧᱟ? ᱚᱱᱮ ᱛᱚ ᱢᱩᱥᱠᱤᱞ ᱢᱟ᱾ ᱱᱤᱛ ᱡᱩᱫᱤᱧ ᱜᱚᱲᱚᱣᱟᱢᱟ, ᱫᱷᱤᱱᱟᱹᱝ ᱵᱟᱹᱧ ᱜᱚᱲᱚᱣᱟᱢᱟ᱾ ᱜᱚᱲᱚᱣᱟᱹᱧᱟᱢ, ᱫᱤᱱ ᱥᱟᱨᱟᱢ ᱜᱚᱲᱚᱣᱟᱹᱧᱟ᱾ ᱦᱮᱸ? ᱫᱤᱱ ᱥᱟᱨᱟᱢ ᱜᱚᱲᱚᱣᱟᱹᱧᱟ᱾ ᱫᱤᱱ ᱥᱟᱨᱟ? ᱦᱮᱸ᱾ ᱮ ᱜᱚ, ᱪᱮᱫ? ᱟᱸᱡᱚᱢ ᱢᱮ, ᱟᱢ ᱛᱟᱥᱮ ᱦᱟᱛᱟᱲ ᱛᱟᱞᱟᱝ ᱢᱮ, ᱦᱮᱸ? ᱤᱧ ᱠᱟᱹᱴᱤᱡ ᱚᱯᱥᱚᱨᱤᱧ ᱪᱟᱞᱟᱜ ᱠᱟᱱᱟ ᱚᱱᱛᱮ, ᱦᱮᱸ? ᱥᱟᱸᱜᱮ ᱥᱟᱸᱜᱮ ᱩᱥᱩᱨ ᱠᱮᱫ ᱢᱮᱭᱟ᱾ ᱟᱫᱚ ᱩᱥᱩᱨ ᱧᱚᱜ ᱠᱤᱫᱤᱧᱟ᱾ ᱡᱟᱦᱟᱱᱟᱜ ᱠᱟᱹᱢᱤ ᱜᱮ ᱮᱦᱚᱵ ᱢᱮ, ᱢᱟᱲᱟᱝ ᱨᱮᱜᱮ ᱚᱯᱥᱚᱨ, ᱚᱠᱟᱨᱮ ᱴᱟᱺᱰᱤ ᱡᱚᱝ, ᱚᱠᱟᱨᱮ ᱪᱮᱫ ᱩᱥᱩᱨᱮᱭᱟ᱾ ᱠᱷᱟᱹᱞᱤ ᱡᱟᱦᱟᱱᱟᱜ ᱠᱟᱹᱢᱤ ᱨᱮᱜᱮ ᱠᱷᱟᱹᱞᱤ ᱤᱧ ᱜᱮ᱾ ᱢᱟ, ᱪᱷᱩᱴᱟᱹᱣ ᱦᱟᱛᱟᱲᱚᱜ ᱢᱮ᱾ ᱪᱷᱩᱴᱟᱹᱣ ᱦᱟᱛᱟᱲ, ᱞᱚᱜᱚᱱ ᱦᱤᱡᱩᱜ ᱢᱮ ᱫᱩ᱾ ᱦᱮᱸ᱾ ᱞᱟᱜᱮ ᱫᱷᱟᱨᱟ ᱦᱤᱡᱩᱜ ᱢᱮ᱾ ᱦᱳᱭ, ᱞᱟᱜᱮ ᱫᱷᱟᱨᱟ ᱦᱤᱡᱩᱜ ᱢᱮ᱾ ᱮᱭᱟ, ᱱᱩᱭ ᱠᱩᱲᱤ ᱜᱤᱫᱽᱨᱟᱹ ᱢᱟ ᱤᱧᱤᱡ ᱞᱮᱠᱟ ᱜᱮ ᱧᱮᱞᱚᱜ ᱠᱟᱱᱟᱭ᱾ ᱤᱧᱤᱡ ᱩᱛᱟᱹᱨ ᱠᱟᱱ ᱜᱮᱭᱟᱭ ᱛᱚ ᱟᱫᱚ᱾ ᱟᱪᱪᱷᱟ, ᱟᱪᱪᱷᱟ, ᱛᱚᱵᱮ ᱱᱚᱣᱟ ᱴᱚᱞᱟ ᱨᱮ ᱡᱟᱶᱟᱭ ᱠᱟᱱᱟ᱾ ᱤᱧ ᱫᱚ ᱜᱚᱴᱟᱧ ᱯᱟᱱᱛᱮ ᱵᱟᱲᱟᱭᱮ ᱠᱟᱱᱟ᱾ ᱦᱟᱯᱮ, ᱤᱧ ᱪᱟᱞᱟᱣ ᱞᱮᱱ ᱜᱮ᱾ ᱱᱩᱭ ᱦᱟᱲᱟᱢ ᱫᱚ ᱚᱠᱟᱛᱮ ᱦᱮᱡ ᱮᱱᱟ? ᱢᱟᱥᱮ, ᱚᱠᱟ ᱞᱮᱠᱟᱱ ᱚᱲᱟᱜ ᱨᱤᱧ ᱡᱟᱶᱟᱭ ᱠᱟᱱᱟ ᱱᱟᱜ, ᱱᱮ ᱛᱮᱜᱮ ᱱᱟᱜ ᱧᱮᱞ ᱴᱷᱤᱠᱟᱹᱭᱟ ᱱᱟᱜ ᱚᱲᱟᱜ ᱫᱩᱣᱟᱹᱨ ᱠᱚ᱾ ᱵᱟᱝᱟ, ᱵᱟᱝᱟ, ᱱᱚᱰᱮ ᱫᱚ ᱢᱤᱫ ᱜᱷᱟᱹᱲᱤᱡ ᱦᱚᱸ ᱵᱟᱹᱧ ᱛᱟᱦᱮᱱᱟ᱾ ᱦᱟᱯᱮ, ᱩᱴᱷᱟᱹᱣ ᱞᱮᱱ ᱜᱤᱧ᱾ ᱭᱟ, ᱱᱩᱭ ᱠᱩᱲᱤ ᱜᱤᱫᱽᱨᱟᱹ ᱫᱚ ᱪᱮᱫᱟᱜ ᱮ ᱫᱟᱹᱲ ᱠᱮᱜᱼᱟ? ᱤᱧ ᱵᱚᱛᱚᱨ ᱛᱮᱜᱮ ᱫᱟᱹᱲ ᱠᱮᱜᱼᱟᱭ ᱪᱚᱝ᱾ ᱦᱟᱯᱮ, ᱚᱠᱟ ᱞᱮᱠᱟᱱ ᱚᱲᱟᱜ ᱨᱮ ᱡᱟᱶᱟᱭ ᱠᱟᱱᱟᱭ, ᱧᱮᱞ ᱨᱮᱦᱚᱸᱧ ᱧᱮᱞ ᱛᱚᱨᱟᱭᱟ᱾ ᱭᱟ, ᱱᱩᱭ ᱦᱟᱲᱟᱢ ᱫᱚ ᱤᱧ ᱵᱟᱹᱦᱩ ᱫᱚ ᱪᱮᱫᱟᱜ ᱮ ᱯᱟᱸᱡᱟ ᱠᱟᱫᱮᱭᱟ? ᱱᱩᱠᱩ ᱥᱟᱲᱟ ᱦᱟᱲᱟᱢ ᱱᱮᱛᱟᱨ ᱨᱮᱱ ᱵᱤᱥᱥᱟᱹᱥ ᱜᱮ ᱵᱟᱹᱱᱩᱜᱼᱟ᱾ ᱢᱟᱱᱮ ᱦᱟᱲᱟᱢ ᱡᱚᱱᱚᱢ ᱨᱮᱦᱚᱸ ᱡᱩᱣᱟᱹᱱ ᱦᱚᱲᱢᱚ ᱞᱚᱞᱚᱜ ᱠᱟᱱ ᱛᱟᱠᱚᱣᱟ᱾ ᱦᱟᱯᱮ, ᱱᱩᱭ ᱦᱟᱲᱟᱢ ᱫᱩᱧ ᱵᱟᱛᱟᱣ ᱦᱚᱪᱚᱭᱮ ᱠᱟᱱᱟ᱾ ᱚᱠᱟ ᱥᱮᱱᱮ ᱯᱟᱸᱡᱟ ᱤᱫᱤ ᱠᱮᱫᱮᱭᱟ? ᱢᱟᱥᱮ, ᱢᱟᱥᱮ, ᱱᱩᱭ ᱪᱮᱫ ᱛᱟᱨᱮ ᱪᱤᱠᱟᱹᱭ ᱞᱟᱹᱜᱤᱫ ᱮ? ᱮᱭ ᱦᱟᱲᱟᱢ, ᱦᱟᱲᱟᱢ ᱛᱤᱸᱜᱩᱱ ᱢᱮ ᱞᱚᱜᱚᱱ᱾ ᱭᱟ, ᱛᱤᱸᱜᱩᱱ ᱢᱮ, ᱪᱮᱫ ᱠᱷᱟᱹᱛᱤᱨ ᱤᱧ ᱵᱟᱹᱦᱩ ᱛᱟᱢ ᱯᱟᱸᱡᱟᱭᱮ ᱠᱟᱱᱟ? ᱵᱟᱞᱟᱝ ᱵᱟᱹᱜᱤᱭᱟᱢᱟ, ᱵᱟᱞᱟᱝ ᱵᱟᱹᱜᱤᱭᱟᱢᱟ ᱟᱢ ᱫᱚ᱾ ᱱᱩᱭ ᱤᱧ ᱵᱟᱵᱟ ᱦᱚᱸ ᱪᱮᱫᱟᱜ ᱪᱚᱭ ᱯᱟᱸᱡᱟ ᱟᱠᱟᱫᱤᱧᱟ᱾ ᱛᱮᱦᱮᱧ ᱫᱚ ᱯᱩᱨᱟᱹᱯᱩᱨᱤ ᱴᱷᱤᱠᱟᱹ ᱩᱛᱟᱹᱨᱟᱭ ᱱᱟᱦᱟᱜ᱾ ᱚᱠᱟ ᱞᱮᱠᱟᱱ ᱚᱲᱟᱜ ᱨᱤᱧ ᱡᱟᱶᱟᱭ ᱠᱟᱱᱟ, ᱯᱩᱨᱟᱹ ᱧᱮᱞ ᱠᱟᱛᱮ ᱯᱩᱨᱟᱹᱭ ᱴᱷᱤᱠᱟᱹᱭᱟ ᱱᱟᱦᱟᱜ᱾ ᱪᱮᱫ ᱤᱧ ᱪᱤᱠᱟᱹᱭᱟ? ᱵᱟᱝᱟ, ᱵᱟᱝᱟ, ᱥᱚᱡᱷᱮ ᱥᱮᱱ ᱠᱟᱛᱮ ᱚᱲᱟᱜ ᱵᱷᱤᱛᱤᱨ ᱨᱤᱧ ᱩᱠᱩᱱᱟ᱾ ᱦᱚᱸ, ᱦᱚᱸ, ᱥᱚᱡᱷᱮ ᱚᱲᱟᱜ ᱨᱤᱧ ᱩᱠᱩᱱᱟ᱾ ᱭᱟ, ᱵᱟᱝᱟ, ᱵᱟᱝᱟ, ᱵᱟᱹᱧ ᱦᱚᱦᱚᱭᱟ᱾ ᱦᱚᱦᱚ ᱞᱮᱠᱷᱟᱱ ᱱᱟᱜ ᱴᱷᱤᱠᱟᱹᱧᱟ ᱱᱟᱜ᱾ ᱮᱴᱟᱜ ᱚᱲᱟᱜ ᱠᱚᱨᱮ ᱚᱠᱟ ᱠᱚᱨᱮ ᱱᱟᱜ ᱵᱚᱞᱚᱱᱟ᱾ ᱵᱟᱝᱟ, ᱦᱟᱯᱮ ᱤᱧ ᱯᱟᱸᱡᱟ ᱤᱫᱤ ᱞᱟᱹᱜᱤᱫ ᱚᱠᱟ ᱚᱲᱟᱜ ᱨᱮ ᱵᱚᱞᱚᱱ ᱠᱟᱱᱟᱭ᱾ ᱛᱚᱵᱮ ᱡᱮ ᱠᱤᱱ ᱴᱷᱤᱠᱟᱹ ᱫᱟᱲᱮᱭᱟᱜᱼᱟ ᱱᱟᱜ ᱚᱱᱟ ᱚᱲᱟᱜ ᱨᱮᱜᱮ ᱡᱟᱶᱟᱭ ᱠᱟᱱᱟ᱾ ᱦᱟᱯᱮ᱾ ᱭᱟ, ᱛᱤᱸᱜᱩᱱ ᱢᱮ᱾ ᱭᱟ, ᱛᱤᱸᱜᱩᱱ ᱢᱮ᱾ ᱭᱟ, ᱱᱩᱭ ᱦᱟᱲᱟᱢ ᱛᱤ ᱯᱟᱣᱟᱨ ᱪᱟᱵᱟ ᱟᱠᱟᱱᱟᱭ ᱭᱟ᱾ ᱯᱩᱨᱟᱹ ᱨᱮᱞ ᱜᱟᱹᱰᱤ ᱞᱮᱠᱟᱭ ᱪᱟᱞᱟᱜ ᱠᱟᱱ ᱫᱚ, ᱛᱮᱨᱟᱝᱟᱜ ᱞᱮᱠᱟ᱾ ᱦᱟᱯᱮ, ᱵᱟᱞᱟᱝ ᱵᱟᱹᱜᱤᱭᱟᱢᱟ ᱦᱟᱲᱟᱢ ᱫᱚ᱾ ᱛᱮᱦᱮᱧ ᱫᱚ ᱟᱹᱰᱤ ᱡᱳᱨᱤᱧ ᱚᱫᱷᱟᱣ ᱩᱛᱟᱹᱨᱮᱭᱟ ᱱᱩᱭ ᱦᱟᱲᱟᱢ ᱫᱚ᱾ ᱮᱭ, ᱮᱭ ᱦᱟᱲᱟᱢ, ᱮᱭ ᱦᱟᱲᱟᱢ, ᱦᱟᱯᱮ, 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 ᱚᱠᱟᱛᱮᱢ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱤᱧ ᱵᱟᱹᱦᱩ ᱚᱠᱟᱛᱮᱢ ᱯᱟᱸᱡᱟ ᱠᱟᱫᱮᱭᱟ? ᱞᱟᱹᱭ ᱢᱮ᱾ ᱦᱟᱯᱮ ᱥᱮ, ᱦᱟᱯᱮ, ᱦᱟᱯᱮ, ᱢᱟᱱᱮ ᱠᱟᱛᱷᱟ ᱟᱸᱡᱚᱢ ᱵᱤᱱ ᱞᱮᱠᱟᱱ ᱦᱟᱲᱟᱢ ᱵᱷᱟᱜᱮ ᱴᱷᱤᱠᱤᱧ ᱴᱷᱤᱠᱟᱹ ᱠᱟᱜ ᱠᱚᱣᱟ᱾ ᱟᱯᱮ ᱥᱟᱲᱟ ᱟᱹᱰᱤ ᱵᱚᱫᱢᱟᱥ᱾ ᱟᱨ ᱱᱤᱛᱚᱜ ᱤᱧ ᱵᱟᱹᱦᱩ ᱚᱱᱛᱮᱢ ᱯᱟᱸᱡᱟ ᱤᱫᱤ ᱠᱟᱛᱮ ᱪᱮᱫ ᱠᱟᱨᱚᱱ ᱵᱮᱵᱟᱹᱲᱤᱡ ᱮᱢ ᱠᱟᱹᱢᱤ ᱠᱮᱜᱼᱟ, ᱟᱢ ᱫᱚ ᱵᱟᱞᱟᱝ ᱟᱲᱟᱜᱟ᱾ ᱦᱟᱯᱮ ᱥᱮ, ᱦᱟᱯᱮ ᱥᱮ, ᱢᱟᱲᱟᱝ ᱤᱧᱟᱜ ᱠᱟᱛᱷᱟ ᱢᱟᱲᱟᱝ ᱟᱸᱡᱚᱢ ᱵᱤᱱ᱾ ᱟᱭᱳ, ᱟᱭ, ᱳ, ᱵᱟᱵᱟ ᱜᱚ᱾ ᱵᱟᱝᱟ, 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 ᱟᱸᱡᱚᱢ ᱵᱤᱱ᱾ ᱟᱹᱞᱤᱧᱟᱜ ᱠᱟᱛᱷᱟ ᱢᱟᱲᱟᱝ ᱟᱸᱡᱚᱢ ᱞᱮᱵᱤᱱ ᱥᱮ᱾ ᱦᱟᱯᱮ ᱥᱮ, ᱤᱧ ᱫᱚᱧ ᱯᱟᱸᱡᱟ ᱥᱮᱴᱮᱨ ᱨᱮᱜᱮ᱾ ᱮ ᱜᱚ, ᱟᱞᱚᱢ ᱫᱟᱞᱮᱭᱟ, ᱮ ᱜᱚ, ᱟᱞᱚᱢ ᱫᱟᱞᱮᱭᱟ ᱱᱩᱭ ᱫᱚ᱾ ᱦᱮᱸ, ᱦᱮᱸ᱾ ᱮ ᱜᱚ, ᱟᱞᱚᱢ ᱫᱟᱞᱮᱭᱟ ᱱᱩᱭ ᱫᱚ᱾ ᱵᱟᱹᱧ ᱫᱟᱞᱮᱭᱟ᱾ ᱵᱟᱹᱧ ᱫᱟᱞᱮᱭᱟ᱾ ᱟᱞᱚᱢ ᱫᱟᱞᱮᱭᱟ᱾ ᱟᱪᱪᱷᱟ, ᱵᱩᱡᱷᱟᱹᱣ ᱠᱮᱜᱼᱤᱧ᱾ ᱢᱟᱱᱮᱧ ᱵᱩᱡᱷᱟᱹᱣ ᱩᱛᱟᱹᱨ ᱠᱮᱜᱼᱟ, ᱢᱟᱱᱮ ᱫᱩᱞᱟᱹᱲ ᱜᱟᱛᱮ ᱠᱟᱱ ᱛᱟᱢᱟᱭ ᱛᱚ᱾ ᱢᱟᱱᱮ ᱩᱠᱩ ᱪᱩᱠᱩ ᱵᱤᱱ ᱫᱩᱞᱟᱹᱲᱮᱜᱼᱟ᱾ ᱛᱮᱦᱮᱧᱤᱧ ᱴᱷᱤᱠᱟᱹ ᱧᱟᱢ ᱠᱮᱜᱼᱟ, ᱟᱢ ᱫᱟᱭᱟᱢ ᱵᱩᱡᱷᱟᱹᱣ ᱠᱮᱜᱼᱟ, ᱫᱟᱞᱮ ᱠᱟᱱ ᱠᱷᱟᱱᱤᱧ ᱠᱚᱲᱟᱢ ᱨᱮᱠᱚ ᱢᱟᱜ ᱟᱢ ᱞᱮᱠᱟᱱ ᱞᱮᱠᱟᱢ ᱵᱩᱡᱷᱟᱹᱣᱮᱜᱼᱟ᱾ ᱵᱟᱝᱟ᱾ ᱦᱮᱸ? ᱚᱱᱟ ᱦᱚᱸ ᱵᱟᱝᱟ᱾ ᱫᱩᱞᱟᱹᱲ ᱯᱷᱩᱞᱟᱹᱲ ᱪᱮᱫ ᱦᱚᱸ ᱵᱟᱝᱟ᱾ ᱫᱩᱞᱟᱹᱲ ᱵᱟᱝᱟ? ᱵᱟᱝᱟ᱾ ᱛᱚᱵᱮ ᱫᱚ ᱱᱩᱭ ᱫᱚ ᱢᱟᱨᱮ ᱟᱢ ᱡᱟᱶᱟᱭ ᱠᱟᱱ ᱛᱟᱢᱟᱭ, ᱴᱷᱤᱠᱟᱹ ᱠᱤᱫᱤᱧ᱾ ᱴᱷᱤᱠᱟᱹ ᱠᱤᱫᱤᱧ, ᱟᱢ ᱫᱚ ᱛᱚᱵᱮᱢ ᱪᱷᱟᱹᱲᱩᱭ ᱜᱮᱭᱟ᱾ ᱢᱟᱨᱮ ᱟᱢ ᱡᱟᱶᱟᱭ᱾ ᱤᱧᱟᱹᱜ ᱠᱟᱛᱷᱟ᱾ ᱤᱧ ᱡᱟᱶᱟᱭ ᱠᱚᱫᱚ ᱵᱟᱝ ᱠᱟᱱᱟ᱾ ᱵᱟᱝ ᱠᱟᱱᱟ? ᱟᱪᱪᱷᱟ, ᱛᱚᱵᱮᱧ ᱴᱷᱤᱠᱟᱹ ᱠᱮᱜᱼᱟ᱾ ᱱᱟᱣᱟᱱᱤᱡ ᱮᱢ ᱥᱮᱴᱤᱝᱮᱜᱼᱟ᱾ ᱥᱮᱴᱤᱝᱮᱜᱼᱟ, ᱢᱮᱫ ᱢᱮᱫ ᱧᱮᱯᱮᱞᱚᱜ ᱠᱟᱱᱟ, ᱢᱮᱫ ᱢᱮᱫ ᱛᱮ ᱨᱚᱯᱚᱲ ᱠᱟᱱᱟ ᱵᱤᱱ ᱡᱚᱛᱚᱱᱟᱜ᱾ ᱦᱮᱸ? ᱟᱢᱟᱜ ᱢᱮᱫ, ᱚᱱᱟ ᱫᱚ ᱢᱮᱫ ᱠᱟᱱᱟ ᱥᱮ ᱪᱮᱫ ᱠᱟᱱᱟ? ᱱᱩᱭ ᱡᱟᱶᱟᱭ ᱦᱩᱭᱩᱜᱼᱟ? ᱵᱟᱝ, ᱱᱩᱭ ᱡᱟᱶᱟᱭ ᱦᱩᱭ ᱫᱟᱲᱮᱭᱟᱜᱼᱟ᱾ ᱡᱟᱶᱟᱭ ᱫᱚ ᱫᱩᱞᱟᱹᱲ ᱵᱟᱭ ᱵᱟᱪᱷᱟᱣᱟ, ᱨᱮᱸᱜᱮᱡ ᱠᱤᱥᱟᱹᱬ᱾ ᱟᱢ ᱡᱟᱦᱟᱸ ᱞᱮᱠᱟ ᱤᱧ ᱴᱷᱮᱱᱮᱢ ᱡᱟᱶᱟᱭᱮᱱᱟ, ᱤᱧ ᱴᱷᱮᱱ ᱪᱮᱫ ᱦᱚᱸ ᱵᱟᱹᱱᱩᱜ ᱨᱮᱦᱚᱸᱢ ᱦᱮᱡ ᱮᱱᱟ, ᱚᱱᱠᱟ ᱜᱮ ᱦᱟᱲᱟᱢ ᱪᱤᱞᱤ, ᱠᱚᱲᱟ ᱪᱤᱞᱤ ᱟᱢ ᱵᱟᱢ ᱵᱟᱪᱷᱟᱣᱮᱫ ᱠᱚᱣᱟ᱾ ᱡᱚᱠᱷᱚᱱ ᱤᱧ ᱴᱷᱮᱱᱮᱢ ᱥᱮᱴᱮᱨᱮᱱᱟ, ᱟᱢ ᱱᱩᱭ ᱴᱷᱮᱡ ᱡᱮ ᱵᱟᱢ ᱥᱮᱴᱮᱨᱚᱜᱼᱟ, ᱪᱮᱫ ᱜᱮᱨᱮᱱᱴᱤ ᱢᱮᱱᱟᱜᱼᱟ? ᱟᱢᱮᱢ ᱵᱟᱲᱟᱭᱟ ᱱᱩᱭ ᱚᱠᱚᱭ ᱠᱟᱱᱟᱭ? ᱱᱩᱭ? ᱦᱮᱸ? ᱱᱚᱝᱠᱟᱢ ᱠᱩᱠᱞᱤ ᱠᱟᱱᱟ ᱡᱮᱢᱚᱱ ᱱᱩᱭ ᱫᱚ ᱤᱧᱤᱡ ᱦᱚᱧᱦᱟᱨᱤᱧ ᱦᱟᱲᱟᱢ᱾ ᱦᱳᱭ, ᱩᱱᱤ ᱜᱮ᱾ ᱩᱱᱤ ᱜᱮ, ᱡᱟᱦᱟᱸᱭ ᱢᱮᱱ ᱠᱮᱜᱼᱟ᱾ ᱪᱤᱞᱤ? ᱦᱚᱧᱦᱟᱨ ᱢᱮ ᱦᱟᱲᱟᱢ᱾ ᱱᱩᱭ? ᱦᱳᱭ᱾ ᱢᱟᱱᱮ ᱟᱢ ᱵᱟᱵᱟ? ᱦᱳᱭ᱾ ᱮ ᱜᱚ, ᱚᱱᱟ ᱠᱟᱛᱷᱟ ᱜᱮ ᱮᱱᱟᱝ ᱠᱷᱚᱱ ᱤᱧᱟᱜ ᱠᱟᱛᱷᱟ ᱜᱮ ᱵᱟᱹᱵᱤᱱ ᱟᱸᱡᱚᱢᱮᱜᱼᱟ ᱢᱟᱥᱮ᱾ ᱥᱟᱢᱵᱲᱟᱣ ᱢᱮ ᱱᱤᱛᱚᱜ᱾ ᱵᱟᱵᱟ, ᱡᱚᱦᱟᱨ ᱜᱮ᱾ ᱵᱟᱵᱟ, ᱡᱚᱦᱟᱨ ᱜᱮ᱾ ᱵᱟᱵᱟ, ᱵᱟᱵᱟ, ᱱᱚᱰᱮ ᱫᱩᱲᱩᱵ ᱵᱤᱱ, ᱫᱩᱲᱩᱵ ᱵᱤᱱ, ᱱᱚᱰᱮ ᱫᱩᱲᱩᱵ ᱵᱤᱱ᱾ ᱫᱩᱲᱩᱵ ᱦᱟᱛᱟᱲ ᱞᱮᱱ ᱵᱤᱱ ᱦᱟᱯᱮ, ᱫᱟᱜ ᱠᱚ, ᱮ ᱜᱚ, ᱫᱟᱜ ᱠᱚ ᱟᱹᱜᱩᱣᱟᱭ ᱢᱮ᱾ ᱮᱱᱟᱝ ᱠᱷᱚᱱ ᱚᱱᱟ ᱠᱟᱛᱷᱟ ᱜᱤᱧ ᱢᱮᱛᱟ ᱵᱤᱱ ᱠᱟᱱᱟ, ᱵᱟᱠᱷᱟᱱ ᱤᱧᱟᱜ ᱠᱟᱛᱷᱟ ᱟᱸᱡᱚᱢ ᱵᱤᱱ᱾ ᱟᱫᱚ ᱟᱢ ᱫᱚ ᱚᱠᱟᱛᱮ ᱟᱫᱚᱢ ᱫᱟᱹᱲ ᱞᱮᱜᱼᱟ ᱢᱟᱥᱮ? ᱟᱫᱚ ᱚᱠᱟᱛᱤᱧ ᱫᱟᱹᱲ ᱞᱮᱜᱼᱟ? ᱤᱧ ᱫᱩᱧ ᱢᱮᱱᱮᱜᱼᱟ, ᱚᱱᱟ ᱴᱷᱤᱠᱟᱹᱧᱟ, ᱱᱚᱝᱠᱟ ᱨᱮᱸᱜᱮᱡ ᱚᱲᱟᱜ ᱨᱤᱧ ᱡᱟᱶᱟᱭ ᱠᱟᱱᱟ, ᱚᱱᱟ ᱵᱚᱛᱚᱨ ᱛᱤᱧ ᱫᱟᱹᱲ ᱠᱟᱣᱟ᱾ ᱚᱱᱟ ᱵᱚᱛᱚᱨ ᱛᱮ? ᱟᱫᱚ? ᱟᱫᱚ ᱤᱧ ᱦᱟᱱᱛᱮ ᱱᱟᱛᱮᱧ ᱩᱭᱦᱟᱹᱨ ᱠᱮᱜᱼᱟ, ᱤᱧ ᱞᱟᱹᱭᱮᱜᱼᱟᱹᱧ, ᱪᱮᱫ ᱛᱟᱨᱟ ᱪᱤᱠᱟᱹ ᱢᱮ ᱵᱟᱠᱷᱨᱟ ᱦᱟᱱᱛᱮ ᱠᱩᱫᱟᱹᱣ ᱠᱟᱜ ᱢᱮᱭᱟ᱾ ᱟᱢ ᱤᱧᱤᱡ ᱢᱟᱨᱮ ᱞᱚᱵᱷᱚᱨ ᱚᱠᱟᱨᱮ, ᱤᱧᱤᱡ ᱡᱟᱶᱟᱭ ᱚᱠᱟᱨᱮ, ᱪᱤᱞᱤ? ᱟᱫᱚ ᱵᱟᱹᱧ ᱩᱭᱦᱟᱹᱨᱟ, ᱚᱱᱟ ᱥᱚᱲᱚᱠ ᱠᱷᱚᱱᱮ ᱠᱩᱫᱟᱹᱣ ᱟᱹᱜᱩ ᱠᱟᱜ ᱢᱮ᱾ ᱪᱮᱫ ᱞᱟᱝ ᱪᱤᱠᱟᱹᱭᱟ? ᱫᱟᱜ ᱠᱚ ᱪᱮᱫ ᱠᱚ? ᱫᱟᱜ ᱠᱚᱧ ᱟᱹᱜᱩᱭᱟ᱾ ᱦᱮᱸ, ᱵᱩᱞᱩᱝ ᱛᱮᱱᱟᱜ ᱢᱮᱥᱟ ᱛᱮ ᱜᱷᱟᱱᱴᱟ ᱵᱟᱲᱟᱭ ᱛᱮ ᱟᱹᱜᱩᱭ ᱢᱮ, ᱢᱮᱛᱟᱭ ᱢᱮ ᱥᱚᱨᱵᱚᱛ ᱠᱟᱱᱟ᱾ ᱥᱚᱨᱵᱚᱛ᱾ ᱦᱮᱸ, ᱢᱮᱛᱟ ᱟᱞᱮ ᱪᱮᱫᱟᱜ ᱥᱚᱨᱵᱚᱛ ᱫᱚ ᱱᱚᱝᱠᱟᱱ᱾ ᱮ ᱵᱟ, ᱮ ᱵᱟ, ᱱᱟᱯᱟᱭ ᱛᱮᱜᱮ ᱵᱤᱱ ᱦᱮᱡ ᱟᱠᱟᱱᱟ? ᱦᱳᱭ, ᱱᱟᱯᱟᱭ ᱛᱮᱜᱮ᱾ ᱟᱫᱚ ᱵᱟ, ᱪᱮᱫ, ᱵᱟᱹᱞᱤᱧ ᱴᱷᱤᱠᱟᱹ ᱞᱮᱫᱼᱟ ᱥᱮ, ᱟᱫᱚ ᱚᱱᱟ ᱠᱷᱟᱹᱛᱤᱨ ᱠᱟᱹᱴᱤᱡ ᱛᱟᱞᱟᱝ ᱵᱮᱵᱷᱩᱞ ᱦᱩᱭᱱᱟ, ᱟᱫᱚ ᱤᱠᱟᱹ ᱠᱟᱹᱞᱤᱧ ᱵᱤᱱ, ᱦᱮᱸ᱾ ᱮᱜᱳ, ᱚᱱᱟᱜᱤᱧ ᱢᱮᱛᱟᱢᱤ ᱠᱟᱱᱟ, ᱤᱧᱟᱹᱜ ᱠᱟᱛᱷᱟ ᱟᱸᱡᱚᱢ ᱢᱮ᱾ ᱟᱹᱵᱤᱱ ᱢᱟ ᱵᱟᱹᱵᱤᱱ ᱟᱸᱡᱚᱢ ᱦᱳᱭ, ᱤᱠᱟᱹ ᱠᱟᱹᱞᱤᱧ ᱵᱤᱱ᱾ ᱦᱳᱭ, ᱞᱤᱧ ᱦᱤᱡᱩᱜ ᱠᱟᱱᱟ ᱦᱟᱯᱮ᱾ ᱮ ᱵᱤᱴᱤ, ᱫᱮ ᱥᱚᱨᱵᱚᱛ ᱮᱢ ᱟᱹᱜᱩᱭᱟ ᱥᱮ? ᱦᱚᱸ ᱵᱟ, ᱤᱫᱤᱭᱟᱹᱧ᱾ ᱚᱲᱟᱜ ᱫᱩᱣᱟᱹᱨ ᱠᱷᱚᱱ ᱧᱮᱞᱛᱮ ᱴᱷᱤᱠᱟᱹᱜ ᱠᱟᱱᱟ, ᱱᱩᱭ ᱱᱟᱦᱟᱜ ᱞᱤᱢᱵᱩ ᱥᱚᱨᱵᱚᱛ ᱮ ᱟᱹᱜᱩᱣᱟᱹᱧᱟ᱾ ᱞᱤᱢᱵᱩ ᱪᱤᱱᱤ ᱦᱚᱸ ᱛᱟᱦᱮᱱᱟ ᱥᱮ ᱵᱟᱝᱟ? ᱚᱠᱟ ᱨᱮ ᱱᱟᱦᱟᱜ ᱵᱩᱞᱩᱝ ᱫᱟᱜ ᱞᱮᱣᱦᱟ ᱠᱟᱛᱮ ᱟᱹᱜᱩᱣᱟᱹᱧᱟ ᱱᱟᱦᱟᱜ᱾ ᱵᱤᱴᱤ! ᱦᱚᱸ ᱵᱟ᱾ ᱵᱟᱝᱟ, ᱵᱟᱝᱟ, ᱥᱚᱨᱵᱚᱛ ᱠᱚᱫᱚ ᱵᱟᱹᱧ ᱧᱩᱭᱟ, ᱵᱟᱝ ᱛᱮᱛᱟᱝ ᱟᱠᱟᱫᱤᱧᱟ᱾ ᱮ ᱵᱟ, ᱟᱫᱚ ᱵᱟᱢ ᱧᱩ ᱩᱛᱟᱹᱨᱟ? ᱵᱟᱝᱟ, ᱵᱟᱝᱟ, ᱵᱟᱹᱧ ᱧᱩᱭᱟ ᱭᱳ᱾ ᱟᱸᱡᱚᱢ ᱢᱮᱥᱮ, ᱦᱮᱡ ᱞᱮᱱ ᱢᱮᱥᱮ᱾ ᱮ ᱵᱟ, ᱦᱚᱸ᱾ ᱟᱫᱚ ᱩᱱᱟᱹᱜ ᱜᱮᱢ ᱞᱚᱜᱚᱱ ᱜᱚᱫᱚᱜ ᱠᱟᱱᱟ? ᱮ ᱵᱤᱴᱤ, ᱞᱚᱜᱚᱱ ᱫᱚ ᱞᱚᱜᱚᱱ ᱜᱮ᱾ ᱵᱟᱵᱟ, ᱪᱮᱫ ᱞᱤᱧ ᱞᱟᱹᱭᱮᱫᱼᱟ, ᱦᱮᱸ? ᱦᱚᱸ᱾ ᱮ ᱜᱚ, ᱟᱹᱜᱩ ᱠᱮᱜᱼᱟᱢ ᱥᱚᱨᱵᱚᱛ? ᱥᱚᱨᱵᱚᱛ ᱵᱟ? ᱦᱮᱸ? ᱵᱟᱵᱟ, ᱵᱟᱝᱟ, ᱵᱟᱭ ᱧᱩᱭᱟ᱾ ᱟᱪᱪᱷᱟ, ᱴᱷᱤᱠ ᱜᱮᱭᱟ, ᱟᱞᱚᱵᱤᱱ ᱧᱩᱭᱟ ᱵᱟ, ᱟᱹᱞᱤᱧ ᱞᱤᱧ ᱪᱟᱞᱟᱜ ᱠᱟᱱᱟ ᱵᱟᱡᱟᱨ ᱥᱮᱱ, ᱦᱮᱸ? ᱱᱚᱰᱮ ᱟᱹᱛᱩ ᱪᱷᱚᱠᱚ ᱥᱮᱱ᱾ ᱡᱤᱞ ᱞᱤᱧ ᱟᱹᱜᱩ ᱛᱚᱨᱟᱭᱟ, ᱦᱮᱸ? ᱛᱮᱦᱮᱧ ᱫᱚ ᱠᱟᱹᱴᱤᱡ ᱡᱤᱞ ᱫᱟᱠᱟ ᱡᱚᱢ ᱠᱟᱛᱮ ᱪᱟᱞᱟᱜ ᱵᱤᱱ᱾ ᱟᱨ ᱞᱤᱧ ᱟᱹᱜᱩ ᱛᱚᱨᱟᱭᱟ, ᱦᱟᱱᱟ ᱧᱩᱣᱟᱜ ᱠᱚ᱾ ᱮ ᱜᱚ᱾ ᱦᱮᱸ᱾ ᱟᱪᱪᱷᱟ, ᱟᱵᱤᱱ ᱱᱚᱣᱟ ᱛᱮᱜᱮ ᱵᱤᱱ ᱦᱤᱡᱩᱜ ᱥᱮᱱᱚᱜ ᱧᱮᱞᱮᱫ ᱵᱤᱱᱟ᱾ ᱦᱮᱸ᱾ ᱟᱨ ᱱᱚᱣᱟ ᱫᱩᱣᱟᱹᱨ ᱫᱚ? ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱟᱞᱮ ᱥᱮᱫ ᱦᱟᱹᱛᱤ ᱟᱹᱰᱤ ᱡᱳᱨ ᱥᱮ᱾ ᱦᱳᱭ᱾ ᱢᱟᱱᱮ ᱦᱟᱹᱛᱤ ᱡᱚᱠᱷᱚᱱ ᱠᱚ ᱵᱚᱞᱚᱱᱟ ᱢᱮᱱ ᱫᱩᱣᱟᱹᱨ ᱥᱮᱱᱛᱮ, ᱦᱮᱸ, ᱱᱟᱣᱟ ᱫᱩᱣᱟᱹᱨ ᱥᱮᱱ ᱛᱮᱞᱮ ᱫᱚᱱ ᱩᱰᱩᱠ᱾ ᱚᱱᱟ ᱦᱩᱭᱩᱜ ᱠᱟᱱᱟ ᱠᱟᱛᱷᱟ᱾ ᱟᱫᱚ ᱦᱟᱹᱛᱤ ᱟᱫᱚ ᱵᱷᱤᱛᱤᱨ ᱨᱮ ᱠᱚᱭᱚᱜ ᱠᱟᱛᱮ ᱠᱚ ᱯᱟᱸᱡᱟ ᱵᱟᱲᱟ ᱞᱮᱭᱟ, ᱵᱟᱠᱚ ᱧᱟᱢ ᱞᱮᱭᱟ᱾ ᱦᱳᱭ᱾ ᱟᱹᱜᱩᱭᱮᱫ ᱟᱹᱧ, ᱦᱳᱭ᱾ ᱮ ᱜᱚ, ᱦᱮᱸ᱾ ᱜᱟᱹᱰᱤ ᱠᱚ ᱦᱟᱸᱰᱮ ᱦᱚᱨ ᱨᱤᱧ ᱫᱚᱦᱚ ᱦᱚᱴᱚ ᱠᱟᱜᱼᱟ, ᱨᱩᱣᱟᱹᱲᱟ ᱤᱧ ᱫᱚ᱾ ᱮ ᱵᱟ, ᱠᱟᱹᱥᱤ ᱡᱤᱞᱤᱧ ᱟᱹᱜᱩ ᱠᱮᱭᱟ᱾ ᱠᱟᱹᱥᱤ ᱡᱤᱞ᱾ ᱦᱳᱭ ᱵᱟ, ᱡᱚᱢ ᱛᱚᱨᱟᱭ ᱢᱮ ᱫᱟᱠᱟ᱾ ᱦᱳᱭ᱾ ᱡᱚᱢ ᱛᱚᱨᱟᱭ? ᱦᱳᱭ, ᱡᱚᱢ ᱛᱚᱨᱟ᱾ ᱵᱟᱝᱟ, ᱦᱮᱸ? ᱵᱟᱹᱧ ᱡᱚᱢ ᱛᱚᱨᱟᱭᱟ ᱛᱮᱦᱮᱧ ᱫᱚ ᱜᱚ᱾ ᱦᱚᱸ, ᱴᱷᱤᱠ ᱜᱮᱭᱟ᱾ ᱟᱫᱚ ᱤᱧᱤᱧ ᱞᱟᱹᱭᱮᱫ ᱛᱟᱦᱮᱸᱫ, ᱡᱤᱞ ᱠᱚ ᱡᱩᱫᱤ ᱵᱤᱱ ᱡᱚᱢ ᱠᱮ ᱠᱷᱟᱱ ᱫᱚᱞᱤᱧ ᱟᱹᱜᱩ ᱠᱮᱭᱟ᱾ ᱦᱳᱭ᱾ ᱵᱟᱹᱵᱤᱱ ᱯᱟᱹᱛᱭᱟᱹᱜᱼᱟ, 3 ᱠᱤᱞᱳ ᱜᱟᱱᱤᱧ ᱟᱹᱜᱩ ᱠᱮᱭᱟᱧ ᱢᱚᱱᱮ ᱞᱮᱫᱟ᱾ 3 ᱠᱤᱞᱳ, ᱦᱳᱭ᱾ ᱢᱟᱱᱮ ᱟᱹᱵᱤᱱ ᱜᱮ 2 ᱠᱤᱞᱳ ᱞᱤᱧ ᱮᱢ ᱠᱮᱵᱤᱱᱟ, ᱟᱹᱞᱤᱧ ᱵᱟᱨ ᱦᱚᱲ ᱛᱮ 1 ᱠᱤᱞᱳ᱾ ᱵᱟᱝᱟ, ᱛᱮᱦᱮᱧ ᱫᱚ ᱵᱟᱹᱞᱤᱧ ᱡᱚᱢᱟ, ᱵᱩᱡᱷᱟᱹᱣ ᱥᱮ᱾ ᱵᱟᱹᱵᱤᱱ ᱯᱟᱹᱛᱭᱟᱹᱜᱼᱟ, ᱧᱩᱣᱟᱜ ᱯᱟᱹᱨᱣᱟᱹ ᱛᱟᱹᱱᱤᱡ ᱟᱹᱜᱩ ᱠᱮᱭᱟᱞᱤᱧ ᱦᱩᱱᱟᱹᱝ 1200 ᱴᱟᱠᱟ᱾ 1200 ᱴᱟᱠᱟ? ᱦᱳᱭ, ᱢᱟᱱᱮ ᱯᱩᱭᱥᱟᱹ ᱫᱚ ᱮᱵᱮᱞᱮᱵᱚᱞ ᱢᱮᱱᱟᱜ ᱛᱟᱹᱞᱤᱧᱟ ᱮᱴᱤᱮᱢ ᱨᱮ, ᱵᱩᱡᱷᱟᱹᱣ᱾ ᱦᱚᱸ, ᱦᱚᱸ᱾ ᱮᱴᱤᱮᱢ ᱨᱮ ᱢᱮᱱᱟᱜ ᱛᱟᱹᱞᱤᱧᱟ᱾ ᱟᱨ ᱚᱲᱟᱜ ᱠᱚᱫᱚ ᱦᱟᱸᱜ ᱤᱱᱫᱤᱨᱟ ᱟᱵᱟᱥ ᱠᱚ ᱦᱮᱡ ᱟᱠᱟᱱᱟ ᱟᱨ ᱢᱤᱫᱴᱟᱝ, ᱵᱩᱡᱷᱟᱹᱣ᱾ ᱦᱮᱸ᱾ ᱱᱚᱣᱟ ᱫᱚ ᱤᱧ ᱵᱟᱵᱟ ᱤᱱᱫᱤᱨᱟ ᱟᱵᱟᱥ, ᱵᱩᱡᱷᱟᱹᱣ᱾ ᱛᱟᱯᱚᱨᱮ ᱟᱹᱞᱤᱧᱟᱜ ᱧᱩᱛᱩᱢ ᱛᱮ ᱢᱤᱫᱴᱟᱝ ᱦᱟᱸᱜ ᱦᱮᱡ ᱟᱠᱟᱱᱟ, ᱚᱱᱟ ᱦᱟᱸᱜ ᱞᱤᱧ ᱵᱮᱱᱟᱣᱟ, ᱚᱱᱟ ᱢᱤᱫ ᱫᱷᱟᱣ ᱨᱮ ᱯᱮ ᱯᱩᱱ ᱛᱟᱞᱟ ᱞᱤᱧ ᱵᱮᱱᱟᱣᱟ᱾ ᱯᱮ ᱯᱩᱱ ᱛᱟᱞᱟ? ᱯᱮ ᱯᱩᱱ ᱛᱟᱞᱟ ᱦᱟᱸᱜ ᱞᱤᱧ ᱵᱮᱱᱟᱣᱟ᱾ ᱦᱚᱸ, ᱦᱚᱸ, ᱢᱤᱫ ᱫᱷᱟᱣ ᱨᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱚᱸ᱾ ᱟᱨ ᱤᱭᱟᱹ ᱦᱟᱸᱜ ᱞᱤᱧ ᱟᱹᱜᱩᱭᱮᱫᱼᱟ, ᱱᱤᱭᱟᱹ ᱤᱱᱟᱹ ᱜᱟᱯᱟ ᱜᱮᱥᱮ? ᱦᱳᱭ᱾ ᱜᱟᱯᱟ ᱦᱟᱸᱜ ᱞᱤᱧ ᱟᱹᱜᱩᱭᱮᱫᱼᱟ ᱢᱤᱫᱴᱟᱝ ᱤᱭᱟᱹ, motor cycle. Motor cycle? ᱦᱳᱭ, ᱦᱳᱭ᱾ ᱚ ᱦᱚ ᱦᱚ᱾ ᱢᱚᱴᱚᱨ ᱥᱟᱭᱠᱮᱞ ᱞᱤᱧ ᱟᱹᱜᱩᱭᱮᱫᱼᱟ᱾ ᱦᱚᱸ, ᱦᱚᱸ, ᱦᱚᱸ᱾ ᱢᱚᱴᱚᱨ ᱥᱟᱭᱠᱮᱞ᱾ ᱴᱷᱤᱠ ᱜᱮᱭᱟ, ᱴᱷᱤᱠ ᱜᱮᱭᱟ ᱜᱚ, ᱴᱷᱤᱠ ᱜᱮᱭᱟ, ᱴᱷᱤᱠ ᱜᱮᱭᱟ᱾ ᱦᱳᱭ ᱛᱚᱵᱮ, ᱦᱮᱸ᱾ ᱦᱚᱸ, ᱟᱫᱚ ᱦᱚᱸ᱾ ᱵᱟᱹᱵᱤᱱ ᱡᱚᱢᱟ ᱵᱤᱱ ᱞᱟᱹᱭ ᱠᱮᱜᱼᱟ ᱡᱚᱠᱷᱚᱱ, ᱨᱩᱣᱟᱹᱲ ᱟᱹᱵᱤᱱ ᱵᱟ? ᱮ ᱜᱚ, ᱦᱳᱭ, ᱨᱩᱣᱟᱹᱲᱟᱞᱤᱧ, ᱵᱩᱡᱷᱟᱹᱣ ᱥᱮ᱾ ᱦᱳᱭ᱾ ᱦᱚᱸ, ᱦᱚᱸ᱾ ᱦᱚᱸ, ᱴᱷᱤᱠ ᱜᱮᱭᱟ ᱛᱚᱵᱮ᱾ ᱦᱚᱸ, ᱦᱚᱸ, ᱵᱮᱜᱽ ᱠᱚᱞᱤᱧ ᱫᱚᱦᱚ ᱦᱚᱴᱚ ᱠᱟᱜ ᱜᱮ᱾ ᱦᱚᱸ, ᱦᱚᱸ᱾ ᱵᱤᱴᱤ, ᱪᱮᱫ ᱧᱮᱞᱛᱮᱢ ᱡᱟᱶᱟᱭᱮᱱᱟ ᱢᱟᱥᱮ? ᱤᱧ ᱢᱟ ᱪᱤᱱᱛᱟᱹ ᱜᱤᱧ ᱵᱩᱡᱷᱟᱹᱣᱟ, ᱵᱟᱝ ᱪᱚᱝ ᱱᱚᱣᱟ ᱚᱲᱟᱜ ᱧᱮᱞᱛᱮ ᱥᱮ ᱩᱱᱤ ᱡᱟᱶᱟᱭ ᱧᱮᱞ ᱛᱮᱜᱮ ᱟᱢ ᱫᱚᱢ ᱠᱩᱥᱤᱭᱮᱱ ᱛᱮᱢ ᱦᱮᱡ ᱮᱱᱟ ᱱᱚᱰᱮ ᱫᱚ? ᱮ ᱵᱟ᱾ ᱦᱮᱸ? ᱚᱱᱟ ᱧᱮᱞ ᱛᱮᱜᱮ᱾ ᱚᱱᱟ ᱧᱮᱞᱛᱮ? ᱦᱳᱭ᱾ ᱟᱫᱚ ᱪᱮᱫ ᱧᱮᱞᱛᱮ ᱵᱤᱴᱤ? ᱮ ᱵᱟ, ᱢᱚᱴᱚᱨ ᱜᱟᱹᱰᱤ ᱧᱮᱞᱛᱮ᱾